ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮᱭᱟᱜ ᱧᱩᱛᱩᱢ ᱥᱟᱵᱥᱠᱨᱟᱭᱤᱵ ᱛᱟᱵᱚᱱ ᱯᱮ᱾ ᱛᱮᱦᱮᱧ ᱞᱮ ᱦᱮᱡ ᱠᱟᱱᱟ, ᱦᱮᱡ ᱞᱮᱱᱟ ᱟᱨᱠᱤ ᱥᱩᱴᱤᱝ ᱞᱟᱹᱜᱤᱫ᱾ ᱥᱩᱴᱤᱝ ᱫᱚ ᱢᱟᱱᱮ ᱟᱞᱮᱭᱟᱜ ᱱᱟᱣᱟ ᱥᱚᱨᱴ ᱯᱷᱤᱞᱢ, ᱚᱱᱟ ᱨᱮᱭᱟᱜ ᱧᱩᱛᱩᱢ ᱫᱚ ᱦᱩᱭᱩᱜ ᱠᱟᱱᱟ ᱟᱭᱱᱚᱢ᱾ ᱚᱱᱟ ᱥᱚᱨᱴ ᱯᱷᱤᱞᱢ ᱨᱮᱭᱟᱜ ᱪᱟᱞᱟᱜ ᱠᱟᱱ ᱜᱮᱭᱟ ᱟᱥᱚᱞᱮ᱾ ᱦᱮᱸ, ᱚᱱᱟ ᱥᱚᱨᱴ ᱯᱷᱤᱞᱢ ᱨᱮᱭᱟᱜ ᱟᱨᱠᱤ ᱚᱨᱫᱷᱮᱠ ᱥᱤᱱ ᱫᱚ ᱟᱨᱠᱤ ᱦᱟᱛᱟᱣ ᱦᱩᱭᱱᱟ᱾ ᱱᱤᱛᱚᱜ ᱜᱟᱯᱟ ᱥᱮᱫ ᱥᱮ ᱢᱮᱭᱟᱝ ᱥᱮᱫ ᱦᱩᱭᱩᱜᱼᱟ, ᱚᱱᱟ ᱫᱚ ᱜᱮᱨᱮᱱᱴᱤ ᱵᱟᱹᱱᱩᱜᱼᱟ, ᱦᱩᱭᱩᱜ ᱜᱮᱭᱟ ᱦᱟᱸᱜ᱾ ᱟᱨ ᱱᱚᱝᱠᱟ ᱨᱮᱱ ᱮᱠᱴᱚᱨ ᱠᱚ ᱢᱮᱱᱟᱜ ᱠᱚᱣᱟ᱾ ᱦᱮᱸ, ᱤᱧ ᱢᱮᱱᱟᱹᱧ ᱜᱮᱭᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱡᱟᱠᱩᱵ ᱟᱞᱤ᱾ ᱟᱨ ᱱᱩᱭ ᱴᱷᱮᱡ ᱢᱮᱱᱟᱭᱟ ᱡᱟᱠᱩᱵ ᱟᱞᱤ᱾ ᱤᱧ ᱢᱮᱱᱟᱹᱧ᱾ ᱦᱮᱞᱳ ᱜᱟᱭᱤᱥ, ᱪᱮᱫ ᱞᱮᱠᱟ ᱢᱮᱱᱟᱜ ᱯᱮᱭᱟ? ᱟᱥᱟ ᱠᱚᱨᱤ ᱡᱚᱛᱚ ᱦᱚᱲ ᱢᱚᱡᱽ ᱜᱮ ᱢᱮᱱᱟᱜ ᱯᱮᱭᱟ᱾ ᱟᱞᱮᱭᱟᱜ ᱪᱮᱱᱮᱞ ᱥᱟᱵᱥᱠᱨᱟᱭᱤᱵ ᱛᱟᱞᱮ ᱯᱮ᱾ ᱟᱨ ᱡᱚᱛᱚ ᱦᱚᱲ ᱜᱮ ᱟᱭᱢᱟ ᱥᱟᱨᱦᱟᱣ᱾ ᱟᱨ ᱱᱩᱭ ᱫᱚ ᱵᱟᱹᱱᱩᱭᱟ᱾ ᱟᱨ ᱱᱩᱭ ᱦᱚᱸ ᱵᱟᱹᱱᱩᱭᱟ᱾ ᱟᱨ ᱤᱧ ᱜᱮ ᱥᱩᱢᱚᱱ ᱴᱩᱰᱩ ᱰᱤᱡᱮ᱾ ᱦᱳᱭ, ᱢᱟᱱᱮ ᱱᱩᱭᱴᱟᱜ, ᱱᱩᱭ ᱦᱚᱸᱭ ᱥᱩᱴᱤᱝ ᱠᱟᱫᱟ ᱛᱤᱦᱤᱧ ᱫᱚ᱾ ᱱᱩᱭᱟᱜ ᱱᱟᱥᱮ, ᱦᱳᱭ, ᱯᱟᱹᱣᱨᱟᱹ ᱣᱟᱞᱟ ᱠᱟᱱᱟᱭ ᱛᱚ, ᱟᱨ ᱱᱩᱭᱟᱜ ᱢᱤᱫᱴᱮᱡ ᱥᱚᱴ ᱢᱮᱱᱟᱜᱼᱟ, ᱥᱚᱴ ᱛᱟᱦᱮᱸ ᱠᱟᱱᱟ ᱟᱨᱠᱤ, ᱦᱟᱛᱟᱣ ᱦᱩᱭ ᱠᱟᱱᱟ, ᱮᱦᱚᱵ ᱨᱮᱜᱮ ᱵᱮᱱ ᱧᱮᱞᱮᱭᱟ ᱟᱨᱠᱤ᱾ ᱟᱨ ᱱᱩᱭ ᱦᱚᱸ ᱮᱠᱴᱤᱝ ᱨᱮ ᱢᱮᱱᱟᱭ ᱜᱮᱭᱟ, ᱱᱤᱛ ᱦᱚᱸ ᱥᱩᱴ ᱫᱚ ᱵᱟᱝ ᱦᱩᱭ ᱠᱟᱱᱟ ᱱᱩᱭᱟᱜ ᱫᱚ, ᱦᱩᱭᱩᱜ ᱜᱮᱭᱟ ᱦᱟᱸᱜ ᱜᱟᱯᱟ ᱥᱮ ᱢᱮᱭᱟᱝ ᱥᱮᱫ᱾ ᱟᱨ ᱤᱧ ᱫᱚ ᱵᱟᱹᱱᱩᱧᱟ, ᱠᱟᱨᱚᱱ ᱤᱧ ᱫᱚ ᱠᱮᱢᱮᱨᱟᱢᱮᱱ ᱠᱟᱹᱱᱟᱹᱧ᱾ ᱪᱮᱫ ᱪᱚ ᱜᱚᱱᱰᱚᱜᱳᱞ ᱫᱚ ᱢᱮᱱᱟᱜ ᱜᱮᱭᱟ, ᱜᱚᱱᱰᱚᱜᱳᱞ ᱫᱚ ᱢᱮᱱᱟᱜ ᱜᱮᱭᱟ᱾ ᱪᱷᱚᱢᱚᱠ ᱪᱷᱚᱞᱚ, ᱪᱷᱚᱢᱚᱠ ᱪᱷᱚᱞᱚ᱾ ᱪᱷᱚᱢᱚᱠ ᱪᱷᱚᱞᱚ, ᱜᱚᱱᱰᱚᱜᱳᱞ ᱢᱮᱱᱟᱜ ᱜᱮᱭᱟ᱾ ᱫᱮᱞᱟ, ᱵᱩᱡᱷᱟᱹᱣ ᱫᱟᱹᱧ᱾ ᱟᱞᱮ ᱚᱲᱟᱜ ᱨᱮᱱᱟᱜ ᱵᱟᱞᱵ ᱱᱚᱥᱴᱚ ᱠᱟᱱᱟ, ᱚᱱᱟ ᱵᱟᱹᱛᱤ᱾ ᱟᱨ ᱱᱤᱛᱚᱜ ᱞᱮ ᱪᱟᱞᱟᱜ ᱠᱟᱱᱟ ᱚᱲᱟᱜ ᱥᱮᱫ᱾ ᱟᱨ ᱱᱤᱛᱚᱜ ᱞᱮ ᱪᱟᱞᱟᱜ ᱠᱟᱱᱟ ᱚᱲᱟᱜ ᱥᱮᱫ᱾ ᱦᱟᱱᱛᱮ ᱟᱹᱰᱤ ᱢᱚᱡᱽ ᱪᱟᱸᱫᱚ ᱧᱮᱞᱚᱜ ᱠᱟᱱᱟ᱾ ᱠᱚᱨ ᱵᱮ ᱚᱠᱟ ᱥᱮᱫ ᱵᱮ᱾ ᱦᱟᱱᱛᱮ᱾ ᱟᱨ ᱱᱚᱣᱟ ᱫᱚ ᱟᱛᱳ ᱠᱟᱱᱟ᱾ ᱟᱨ ᱱᱚᱣᱟ ᱫᱚ ᱚᱛ ᱫᱚ ᱵᱟᱝ ᱠᱟᱱᱟ, ᱰᱟᱦᱟᱨ ᱠᱟᱱᱟ᱾ ᱵᱮᱱᱟᱣ ᱫᱚ ᱛᱩᱨᱩᱢ ᱠᱷᱟᱡ ᱞᱮᱠᱟ ᱧᱮᱞᱚᱜ ᱠᱟᱱᱟ᱾ ᱦᱟᱱᱛᱮ ᱫᱚ ᱯᱩᱠᱷᱨᱤ ᱜᱷᱟᱰᱞᱟᱜ ᱢᱮᱱᱟᱜᱼᱟ᱾ ᱫᱟᱜ ᱢᱮᱱᱟᱜᱼᱟ, ᱢᱟᱹᱭᱞᱟᱹ ᱠᱟᱱᱟ᱾ ᱦᱟᱱᱛᱮ ᱫᱚ ᱚᱲᱟᱜ ᱢᱮᱱᱟᱜᱼᱟ᱾ ᱦᱟᱱᱛᱮ ᱚᱲᱟᱜ ᱢᱮᱱᱟᱜᱼᱟ᱾ ᱦᱟᱱᱮ ᱦᱟᱱᱛᱮ᱾ ᱵᱮᱱᱟᱣ ᱫᱚᱠᱚ᱾ ᱵᱟᱝ, ᱦᱟᱱᱛᱮ ᱢᱮᱱᱟᱜᱼᱟ, ᱱᱚᱛᱮ ᱱᱤᱭᱟᱹᱴᱟᱜ ᱚᱲᱟᱜ ᱨᱮᱫᱚ ᱦᱚᱲ ᱠᱚ ᱛᱟᱦᱮᱱᱟ, ᱱᱤᱭᱟᱹᱴᱟᱜ ᱨᱮᱫᱚ ᱵᱟᱠᱚ ᱛᱟᱦᱮᱱᱟ᱾ ᱵᱟᱝ, ᱱᱤᱭᱟᱹ ᱫᱚ ᱵᱩᱥᱩᱵ ᱯᱟᱞᱟ ᱠᱟᱱᱟ, ᱚᱲᱟᱜ ᱫᱚ ᱦᱟᱱᱟᱴᱟᱜ ᱠᱟᱱᱟ᱾ ᱟᱨ ᱱᱩᱭ ᱫᱚ ᱥᱮᱛᱟ ᱠᱟᱱᱟᱭ᱾ ᱰᱷᱟᱠᱟ ᱨᱤᱱᱤᱡ ᱰᱚᱱ᱾ ᱮᱭ, ᱰᱚᱱ ᱠᱟᱱᱟᱭ ᱱᱩᱭ, ᱰᱚᱱ ᱥᱮᱛᱟ᱾ ᱞᱮ, ᱞᱮ, ᱟᱭ, ᱟᱭ, ᱟᱭ᱾ ᱫᱟᱹᱲ ᱠᱮᱫᱟᱭ, ᱫᱟᱹᱲ ᱠᱮᱫᱟᱭ᱾ ᱟᱨ ᱱᱤᱛᱚᱜ ᱟᱞᱮᱭᱟᱜ ᱵᱞᱚᱜ ᱪᱟᱞᱟᱜ ᱥᱚᱢᱚᱭ ᱟᱨ ᱜᱟᱭᱤᱥ, ᱱᱚᱣᱟ ᱫᱚ ᱠᱟᱱᱴᱷᱟᱲ ᱠᱟᱱᱟ᱾ ᱱᱤᱭᱟᱹ ᱫᱚᱠᱚ ᱢᱮᱛᱟᱜᱼᱟ ᱛᱩᱢᱫᱟᱜ ᱠᱟᱱᱴᱷᱟᱲ᱾ ᱟᱹᱰᱤ ᱞᱟᱹᱴᱩ ᱠᱟᱱᱴᱷᱟᱲ᱾ ᱳ ᱵᱟᱦ᱾ ᱱᱚᱣᱟ ᱫᱚᱠᱚ ᱢᱮᱛᱟᱜᱼᱟ ᱛᱩᱢᱫᱟᱜ ᱠᱟᱱᱴᱷᱟᱲ᱾ ᱛᱤᱱᱟᱹᱜ ᱞᱟᱹᱴᱩ ᱠᱟᱱᱴᱷᱟᱲ᱾ ᱟᱨ ᱱᱤᱛᱚᱜ ᱞᱮ ᱪᱟᱞᱟᱜ ᱠᱟᱱᱟ ᱚᱲᱟᱜ ᱛᱮ, ᱠᱟᱨᱚᱱ ᱛᱮᱦᱮᱧᱟᱜ ᱥᱩᱴ ᱫᱚ ᱞᱮ ᱵᱷᱟᱜᱟᱣ ᱮᱱᱟ᱾ ᱛᱤᱱᱟᱹᱜ ᱢᱤᱱᱤᱴ ᱦᱩᱭᱱᱟ ᱟᱵᱤ? 2.5 ᱢᱤᱱᱤᱴ᱾ ᱪᱟᱵᱟᱭ ᱫᱟᱹᱧ, ᱦᱮᱸ? ᱦᱮᱸ᱾ ᱡᱟᱦᱟᱱᱟᱜ ᱯᱮ ᱢᱮᱱᱟ? ᱵᱟᱝ, ᱟᱭᱢᱟ ᱥᱟᱨᱦᱟᱣ᱾ ᱜᱷᱩᱲᱤᱢ ᱞᱮᱵᱮᱫ ᱠᱮᱫᱟ᱾ ᱮ, ᱵᱟᱹᱧ ᱞᱮᱵᱮᱫᱟ ᱵᱮ, ᱤᱱᱟᱹᱜ ᱥᱚᱥᱛᱟ᱾ ᱢᱟ ᱛᱚᱵᱮ ᱡᱚᱛᱚ ᱠᱚᱜᱮ ᱟᱭᱢᱟ ᱥᱟᱨᱦᱟᱣ᱾ ᱟᱨ ᱚᱱᱟ ᱫᱚ ᱫᱟᱨᱮ ᱟᱜᱟᱞ ᱠᱟᱱᱟ, ᱴᱷᱤᱠ ᱜᱮᱭᱟ? ᱧᱮᱞ ᱠᱟᱜ ᱯᱮ᱾ ᱟᱯᱮ ᱢᱟ ᱧᱮᱞ ᱦᱚᱸ ᱵᱟᱯᱮ ᱧᱮᱞ ᱠᱟᱜᱼᱟ, ᱟᱯᱮ ᱵᱟᱝ? ᱟᱯᱮ ᱫᱚ ᱵᱟᱯᱮ ᱧᱮᱞ ᱠᱟᱜᱼᱟ, ᱜᱟᱭᱥ᱾ ᱟᱨ ᱱᱩᱠᱩ ᱫᱚᱠᱚ ᱵᱷᱤᱰᱤ ᱠᱟᱱᱟ᱾ ᱟᱯᱮ ᱴᱷᱮᱡ ᱢᱟ ᱵᱟᱹᱱᱩᱜ ᱠᱚᱣᱟ, ᱵᱟᱯᱮ ᱧᱮᱞ ᱠᱟᱜ ᱠᱚᱣᱟ᱾ ᱦᱳᱭ᱾ ᱟᱨ ᱱᱚᱣᱟ ᱫᱚ ᱟᱞᱮᱭᱟᱜ ᱯᱟᱹᱣᱨᱟᱹ ᱵᱳᱛᱚᱞ ᱠᱟᱱᱟ᱾ ᱚᱠᱚᱭ ᱜᱮ ᱵᱟᱭ ᱯᱮ ᱧᱟᱢ ᱮᱫᱟ, ᱦᱚᱲ ᱠᱚ ᱧᱮᱞ ᱮᱫᱟ᱾ ᱫᱮᱥᱤ ᱯᱟᱹᱣᱨᱟᱹ᱾ ᱟᱯᱮ ᱫᱚ ᱵᱟᱯᱮ ᱧᱮᱞ ᱠᱟᱫᱟ, ᱜᱟᱭᱥ, ᱟᱞᱮ ᱴᱷᱮᱡ ᱢᱮᱱᱟᱜᱼᱟ᱾ ᱦᱳᱭ᱾ ᱵᱟᱝ ᱯᱷᱟᱸᱠᱚᱜ ᱠᱟᱱ ᱛᱟᱢᱟ᱾ ᱯᱷᱟᱸᱠ ᱢᱮᱥᱮ᱾ ᱵᱚᱞᱚᱭᱮᱱᱟ ᱭᱟ᱾ ᱢᱟ ᱛᱚᱵᱮ ᱡᱚᱛᱚ ᱜᱮ ᱟᱭᱢᱟ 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 ᱥᱟᱨᱦᱟᱣ᱾ ᱫᱷᱚᱱᱱᱚᱵᱟᱫ᱾